ᱛᱤᱸᱜᱩᱭ ᱵᱤᱱ, ᱛᱤᱸᱜᱩᱭ ᱵᱤᱱ, ᱛᱤᱸᱜᱩᱭ ᱵᱤᱱ᱾ ᱦᱮᱸ, ᱦᱮᱸ᱾ ᱛᱤᱸᱜᱩᱭ ᱵᱤᱱ, ᱤᱧ ᱫᱚ ᱚᱱᱛᱮᱧ ᱥᱮᱱᱚᱜᱼᱟ᱾ ᱱᱚᱛᱮ? ᱦᱳᱭ, ᱤᱧ ᱫᱚ ᱚᱱᱛᱮ ᱨᱤᱧ ᱰᱤᱭᱩᱴᱤ ᱠᱟᱱᱟ᱾ ᱦᱮᱸ, ᱱᱚᱛᱮ ᱨᱮᱢ ᱰᱤᱭᱩᱴᱤᱭᱮᱜᱼᱟ? ᱦᱳᱭ᱾ ᱮ ᱵᱟᱯᱟ, ᱟᱹᱞᱤᱧ ᱦᱚᱸᱛᱚ ᱱᱚᱛᱮ ᱨᱮᱜᱮ ᱞᱤᱧ ᱰᱤᱭᱩᱴᱤᱭᱮᱜᱼᱟ᱾ ᱰᱤᱭᱩᱴᱤ ᱠᱟᱱᱟ, ᱦᱳᱭ᱾ ᱦᱮᱸ? ᱟᱹᱵᱤᱱ ᱦᱚᱸ ᱚᱱᱛᱮ ᱨᱮᱵᱤᱱ ᱰᱤᱭᱩᱴᱤ ᱠᱟᱱᱟ? ᱟᱹᱞᱤᱧ ᱦᱚᱸ ᱱᱚᱣᱟ ᱦᱚᱨ ᱛᱮᱜᱮ ᱞᱤᱧ ᱪᱟᱞᱟᱜᱼᱟ᱾ ᱞᱤᱧ ᱰᱤᱭᱩᱴᱤᱭᱟ, ᱱᱚᱣᱟ ᱦᱚᱨ ᱛᱮᱜᱮ ᱞᱤᱧ ᱥᱮᱱᱚᱜᱼᱟ᱾ ᱟᱹᱞᱤᱧ ᱞᱤᱧ ᱵᱷᱟᱹᱵᱤᱭᱟ ᱟᱢ ᱫᱚ ᱥᱤᱫᱷᱟᱹᱢ ᱥᱮᱱᱚᱜᱼᱟ, ᱚᱱᱟ ᱠᱷᱟᱹᱛᱤᱨ ᱟᱹᱞᱤᱧ ᱫᱚ ᱱᱚᱰᱮ ᱦᱩᱱᱟᱹᱝ ᱱᱟᱛᱮ ᱨᱮᱞᱤᱧ ᱟᱹᱪᱩᱨ ᱠᱚᱜᱼᱟ᱾ ᱢᱮᱱᱠᱷᱟᱱ ᱟᱢ ᱦᱚᱸ ᱱᱚᱛᱮᱢ ᱪᱟᱞᱟᱜᱼᱟ ᱟᱸᱡᱚᱢ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱪᱪᱷᱟ ᱵᱩᱪᱠᱤ, ᱱᱚᱛᱮ ᱨᱮᱢ ᱰᱤᱭᱩᱴᱤᱭᱟ, ᱱᱚᱛᱮ ᱨᱮᱫᱚ ᱪᱮᱫ ᱮᱢ ᱰᱤᱭᱩᱴᱤᱭᱟ? ᱦᱮᱸ? ᱫᱮ, ᱤᱧ ᱫᱩᱧ ᱥᱮᱱ ᱞᱮᱱ ᱜᱮ, ᱫᱮ᱾ ᱯᱩᱪᱠᱤ᱾ ᱮ ᱯᱩᱪᱠᱤ, ᱮ ᱯᱩᱪᱠᱤ, ᱮ ᱯᱩᱪᱠᱤ᱾ ᱭᱟ, ᱱᱚᱣᱟ ᱜᱚᱜ ᱵᱮᱜᱽ ᱵᱷᱤᱛᱨᱤ ᱠᱷᱚᱡ ᱫᱚ ᱴᱤᱯᱷᱤᱱ ᱩᱰᱩᱠᱮᱱ ᱫᱚ᱾ ᱥᱟᱹᱨᱤ ᱥᱟᱹᱨᱤ ᱞᱟᱹᱭ ᱢᱮᱥᱮ, ᱪᱮᱫ ᱠᱟᱹᱢᱤᱢ ᱥᱮᱱᱚᱜ ᱠᱟᱱᱟ? ᱪᱮᱫ ᱠᱟᱹᱢᱤ ᱵᱟ? ᱦᱳᱭ᱾ ᱤᱧ ᱫᱚ ᱵᱟᱡᱟᱨ ᱠᱟᱹᱢᱤᱧ ᱥᱮᱱᱚᱜ ᱠᱟᱱᱟ᱾